ᱥᱟᱱᱟᱢ ᱜᱮ ᱡᱚᱦᱟᱨ᱾ ᱯᱨᱟᱭᱵᱷᱮᱴ ᱠᱟᱱᱟ᱾ ᱥᱤᱸᱜᱟᱹᱲ᱾ ᱛᱚ, ᱯᱨᱟᱭᱵᱷᱮᱴ ᱠᱟᱱᱟ, ᱯᱨᱟᱭᱵᱷᱮᱴ᱾ ᱡᱟᱠ ᱜᱮ, ᱥᱟᱹᱛ ᱥᱟᱯᱲᱟᱣ ᱠᱟᱛᱮ ᱪᱟᱞᱟᱜ ᱠᱟᱱᱟᱞᱮ ᱢᱤᱫᱴᱟᱝ ᱜᱟᱛᱮ ᱠᱩᱲᱤᱭᱟᱜ ᱵᱟᱯᱞᱟ ᱚᱲᱟᱜ᱾ ᱛᱮᱦᱮᱧ ᱜᱮ ᱚᱲᱟᱜ ᱠᱷᱚᱱᱤᱧ ᱦᱮᱡ ᱮᱱᱟ ᱟᱨ ᱛᱮᱦᱮᱧ ᱜᱮᱞᱮ ᱪᱟᱞᱟᱜ ᱠᱟᱱᱟ᱾ ᱦᱮᱞᱳ᱾ ᱪᱟᱞᱟᱜ ᱫᱚ ᱯᱞᱟᱱ ᱫᱚ ᱵᱟᱝ ᱛᱟᱦᱮᱸ ᱠᱟᱱᱟ, ᱥᱟᱰᱮᱱᱞᱤ ᱩᱭ ᱱᱩᱭᱴᱟᱜ ᱠᱚᱲᱟ, ᱦᱟᱹᱱᱤ ᱦᱟᱸᱰᱮ ᱢᱤᱫᱴᱟᱝ ᱠᱚᱲᱟ, ᱟᱨ ᱚᱱᱟ ᱫᱷᱟᱨᱮ ᱢᱤᱫᱴᱟᱝ ᱢᱮᱱᱟᱭᱟ᱾ ᱛᱚ ᱩᱱᱠᱤᱱᱟᱜ ᱯᱞᱟᱱ ᱡᱮ ᱵᱟᱝ ᱪᱟᱞᱟᱜ ᱠᱟᱱᱟ᱾ ᱟᱢ ᱫᱚ ᱵᱟᱝ ᱜᱮᱥᱮ? ᱠᱚᱞ ᱠᱚᱨছিলাম তোমাকে, ᱛᱚ ᱚᱱᱟᱜᱮ ᱪᱚᱞᱚ ᱛᱚᱵᱮ ᱪᱟᱞᱟᱣ ᱞᱮᱱ ᱜᱮ᱾ ᱟᱨ ᱞᱟᱸᱜᱟ ᱥᱟᱱᱟᱧ ᱠᱟᱱᱟ ᱛᱚ᱾ ᱫᱚᱢᱮ ᱩᱫᱽᱜᱟᱹᱨ ᱜᱮ᱾ ᱤᱧ, ᱥᱚᱧᱡᱚᱭ ᱟᱨ ᱥᱟᱜᱮᱱ, ᱟᱞᱮ ᱫᱚ ᱩᱞᱴᱟᱹ ᱥᱮᱫ ᱥᱟᱢᱟᱝ ᱠᱟᱛᱮ ᱞᱮ ᱫᱩᱲᱩᱵ ᱟᱠᱟᱱ ᱛᱮ ᱚᱞᱨᱮᱰᱤ ᱥᱚᱧᱡᱚᱭᱟᱜ ᱫᱚ ᱵᱚᱦᱚᱜ ᱟᱹᱪᱩᱨ ᱮᱦᱚᱵ ᱟᱠᱟᱱ ᱛᱟᱭᱟ᱾ ᱤᱧᱟᱹᱜ ᱦᱚᱸ ᱵᱚᱦᱚᱜ ᱫᱚ ᱟᱹᱪᱩᱨᱚᱜ ᱜᱮᱛᱤᱧᱟ, ᱢᱮᱱᱠᱷᱟᱱ ᱛᱮᱦᱮᱧ ᱫᱚ ᱜᱟᱛᱮ ᱥᱟᱞᱟᱜ ᱢᱤᱱᱟᱹᱧ ᱦᱚᱛᱮᱡ ᱛᱮ ᱯᱟᱞᱮᱱ ᱱᱚᱝᱠᱟ ᱫᱚ ᱠᱳᱱᱳ ᱵᱚᱦᱚᱜ ᱟᱹᱪᱩᱨ ᱠᱚ ᱵᱟᱹᱧ ᱟᱹᱭᱠᱟᱹᱣ ᱫᱟᱹᱧ᱾ ᱱᱚᱛᱮ ᱜᱟᱹᱰᱤ ᱨᱮ ᱫᱮᱡᱚᱜ ᱥᱟᱶ ᱥᱟᱶ ᱛᱮᱜᱮ ᱢᱤᱱᱩ ᱦᱚᱸ ᱥᱮᱞᱯᱷᱤ ᱛᱩᱞᱟᱹᱣ ᱮ ᱮᱦᱚᱵ ᱟᱠᱟᱱᱟᱭ᱾ ᱵᱟᱲᱟᱭᱟᱯᱮ ᱥᱮ, ᱟᱞᱮᱨᱮᱱ ᱜᱟᱨᱡᱮᱱ ᱞᱮᱠᱟᱛᱮ ᱪᱟᱞᱟᱜ ᱠᱟᱱᱟᱭ ᱚᱱᱤᱱᱫᱤᱛᱟ ᱫᱤ᱾ ᱟᱞᱮ ᱠᱷᱚᱱ ᱥᱤᱱᱤᱭᱟᱨ ᱜᱮᱭᱟᱭ, ᱢᱮᱱᱠᱷᱟᱱ ᱟᱞᱮ ᱵᱮᱪ ᱜᱮ᱾ ᱛᱚ ᱡᱟᱠ ᱜᱮ, ᱚᱱᱟ ᱦᱚᱛᱮᱡ ᱛᱮ ᱟᱞᱮ ᱦᱚᱸ ᱵᱷᱚᱨᱥᱟ ᱠᱟᱛᱮ ᱞᱮ ᱪᱟᱞᱟᱜ ᱠᱟᱱᱟᱞᱮ᱾ ᱟᱨ ᱟᱞᱮ ᱤᱫᱤᱭᱮᱫ ᱫᱚ ᱠᱟᱱᱟᱭ ᱢᱤᱱᱚᱛᱤ, ᱠᱟᱨᱚᱱ ᱩᱱᱠᱩ ᱥᱩᱨ ᱨᱮᱜᱮ ᱵᱟᱯᱞᱟ ᱚᱲᱟᱜ ᱦᱩᱭᱩᱜ ᱠᱟᱱᱟ᱾ ᱚᱱᱛᱮᱱᱟᱜ ᱦᱚᱨ ᱠᱚᱫᱚ ᱢᱤᱱᱚᱛᱤ ᱵᱷᱟᱜᱮ ᱴᱷᱤᱠᱮ ᱩᱨᱩᱢᱟᱭ᱾ ᱚᱱᱟ ᱦᱚᱛᱮᱡ ᱛᱮ ᱡᱚᱛᱚ ᱦᱚᱲ ᱩᱱᱤ ᱪᱮᱛᱟᱱ ᱵᱷᱚᱨᱥᱟ ᱠᱟᱛᱮ ᱜᱮᱞᱮ ᱪᱟᱞᱟᱜ ᱠᱟᱱᱟᱞᱮ᱾ ᱟᱹᱭᱩᱵ 2ᱴᱮ ᱨᱮ ᱵᱮᱨᱮᱫ ᱠᱟᱛᱮ ᱵᱷᱳᱨ 3ᱴᱮ ᱨᱮ ᱵᱟᱥ ᱥᱟᱵ ᱠᱟᱛᱮ ᱥᱮᱛᱟᱜ 10ᱴᱟ ᱛᱮ ᱵᱳᱞᱯᱩᱨ ᱤᱧ ᱥᱮᱴᱮᱨ ᱟᱠᱟᱱᱟᱹᱧ᱾ ᱱᱚᱰᱮ ᱦᱮᱡ ᱠᱟᱛᱮ ᱠᱤᱪᱷᱩ ᱫᱚ ᱫᱟᱹᱲ ᱵᱟᱲᱟ, ᱛᱟᱨᱯᱚᱨᱮ ᱱᱚᱜᱼᱚᱭ ᱱᱤᱛᱚᱜ ᱟᱨᱚ ᱵᱟᱯᱞᱟ ᱚᱲᱟᱜ ᱪᱟᱞᱟᱜ᱾ ᱤᱧᱟᱹᱜ ᱚᱵᱚᱥᱛᱷᱟ ᱫᱚ ᱮᱠᱫᱚᱢ ᱪᱮᱫ ᱤᱧ ᱞᱟᱹᱭᱟ, ᱡᱷᱤᱸᱜᱟᱹ ᱡᱷᱳᱞ ᱞᱮᱠᱟ᱾ ᱯᱨᱚᱪᱩᱨ ᱡᱟᱹᱯᱤᱫ ᱥᱟᱱᱟᱧ ᱠᱟᱱᱟ, ᱢᱮᱱᱠᱷᱟᱱ ᱚᱱᱮ ᱡᱚᱛᱚ ᱦᱚᱲ ᱠᱚ ᱨᱚᱲ ᱮᱫᱟ ᱠᱚ, ᱨᱟᱹᱥᱠᱟᱹ ᱤᱫᱤᱭ ᱫᱟᱠᱚ, ᱚᱱᱟᱛᱮ ᱴᱷᱤᱠ ᱴᱷᱟᱠ ᱢᱮᱫ ᱦᱚᱸ ᱵᱟᱝ ᱡᱟᱹᱯᱤᱫᱚᱜ ᱠᱟᱱ ᱛᱤᱧᱟᱹ᱾ ᱵᱟᱹᱧ ᱯᱷᱳᱴᱳᱭᱮᱫ ᱢᱮᱭᱟ᱾ ᱩᱱᱟᱹᱜ ᱪᱮᱦᱨᱟ ᱫᱩᱲᱩᱵ ᱨᱮᱱᱟᱜ ᱠᱳᱱᱳ ᱤᱭᱟᱹ ᱵᱟᱹᱱᱩᱜᱼᱟ᱾ ᱟᱞᱮ ᱮᱱᱟᱱ ᱨᱮᱞᱮ ᱨᱟᱠᱟᱵ ᱠᱟᱱᱟ ᱜᱟᱹᱰᱤ ᱨᱮ, ᱫᱮᱡ ᱠᱟᱱᱟᱞᱮ, ᱫᱮᱡ ᱠᱟᱱᱟᱞᱮ, ᱪᱟᱞᱟᱜ ᱠᱟᱱ ᱜᱮᱭᱟᱞᱮ, ᱪᱟᱞᱟᱜ ᱠᱟᱱ ᱜᱮᱭᱟᱞᱮ᱾ ᱢᱤᱱᱩ ᱠᱟᱛᱷᱟ ᱨᱮ ᱞᱟᱹᱭᱟ ᱡᱮ ᱦᱚᱸᱜᱼᱚ ᱱᱚᱸᱰᱮ ᱥᱩᱨ ᱜᱮᱛᱟᱞᱮᱭᱟ ᱚᱲᱟᱜ, ᱟᱨ ᱱᱤᱛᱚᱜ ᱪᱟᱞᱟᱜ ᱠᱟᱱ ᱜᱮᱭᱟᱞᱮ, ᱮᱠᱷᱚᱱᱳ ᱛᱤᱨᱮ ᱪᱚᱞᱮ ᱥᱮᱴᱮᱨ᱾ ᱵᱟᱯ ᱨᱮ ᱵᱟᱯ, ᱩᱱ ᱥᱟᱺᱜᱤᱧ ᱨᱟᱥᱛᱟ᱾ ᱤᱧ ᱢᱚᱱᱮ ᱠᱮᱫᱟ ᱡᱩᱫᱤ ᱟᱞᱮ ᱚᱲᱟᱜ ᱜᱮ ᱟᱨᱦᱚᱸ ᱨᱩᱣᱟᱹᱲ ᱪᱟᱞᱟᱜ ᱠᱟᱱᱟ᱾ ᱥᱤᱨᱤᱭᱟᱥᱞᱤ, ᱢᱤᱫ ᱮᱵᱷᱮᱱ ᱡᱟᱹᱯᱤᱫ ᱦᱩᱭᱮᱱ ᱛᱤᱧᱟ, ᱤᱧᱟᱹᱜ ᱢᱮᱠᱟᱯ ᱠᱚ ᱵᱟᱹᱲᱤᱡ ᱪᱟᱵᱟᱭᱮᱱ ᱛᱤᱧᱟ, ᱮᱱᱛᱮ ᱨᱮᱦᱚᱸ ᱢᱤᱱᱩ ᱛᱟᱠᱚ ᱚᱲᱟᱜ ᱟᱞᱮ ᱥᱮᱫ ᱠᱷᱟᱫᱟᱱ ᱤᱭᱟᱹ ᱢᱮᱱᱟᱜ ᱠᱟᱫᱟ ᱦᱟᱸᱜ, ᱚᱱᱟ ᱛᱮᱧ ᱯᱟᱣᱰᱟᱨ ᱠᱟᱹᱢᱤ ᱠᱟᱱᱟ᱾ ᱚᱱᱟᱛᱮᱧ ᱢᱮᱠᱟᱯ ᱠᱟᱹᱢᱤ ᱢᱚᱡᱽ ᱛᱮ᱾ ᱟᱞᱚᱢ ᱪᱤᱱᱛᱟᱹᱜᱼᱟ ᱢᱮᱠᱟᱯ ᱨᱮᱱᱟᱜ ᱫᱚ᱾ ᱤᱧ ᱫᱚ ᱫᱚᱨᱠᱟᱨ ᱵᱟᱝ᱾ ᱟᱯᱮ ᱥᱮᱱᱟᱜ ᱩᱱᱟᱹᱜ ᱮᱠᱥᱯᱮᱱᱥᱤᱵᱷ ᱫᱚ ᱤᱧᱟᱹᱜ ᱫᱚ ᱞᱟᱹᱠᱛᱤ ᱵᱟᱹᱱᱩᱜ ᱛᱤᱧᱟᱹ᱾ ᱛᱚ ᱡᱟᱠ ᱜᱮ, ᱛᱤᱨᱮ ᱪᱚᱞᱮ ᱥᱮᱴᱮᱨ ᱠᱚᱜᱼᱟ᱾ ᱟᱨ ᱱᱩᱭ ᱫᱚ ᱤᱲᱛᱤᱲᱩᱝ ᱵᱤᱛᱲᱩᱝ ᱛᱮ ᱦᱤᱢ ᱥᱤᱢ ᱪᱟᱵᱟᱭᱮᱱᱟ ᱮᱠᱫᱚᱢ᱾ ᱟᱫᱚ ᱤᱧ ᱥᱟᱛᱮ ᱟᱬᱜᱚ ᱫᱩᱲᱩᱵ ᱠᱟᱱᱟ ᱢᱚᱡᱽ ᱜᱮ ᱰᱮᱢ ᱨᱮ᱾ ᱦᱟᱱᱛᱮ ᱥᱚᱵᱚᱜ, ᱱᱟᱛᱮ ᱥᱚᱵᱚᱜ᱾ ᱦᱮᱸ᱾ ᱛᱚ ᱡᱟᱠ ᱜᱮ, ᱟᱵᱚ ᱟᱹᱰᱤ ᱠᱚᱥᱴᱚ ᱠᱟᱛᱮ ᱴᱷᱟᱱᱰᱟ ᱞᱟᱜᱟᱣ ᱛᱚᱵᱩ ᱠᱟᱹᱴᱤᱡ ᱠᱚᱢ ᱞᱮᱱ ᱛᱤᱧᱟ᱾ ᱟᱨᱚ ᱰᱷᱮᱨ ᱦᱮᱸ, ᱛᱚ ᱛᱟᱦᱞᱮ ᱚᱞᱨᱮᱰᱤ ᱱᱚᱣᱟᱴᱟᱜ ᱢᱩ ᱫᱚ ᱮᱥᱮᱫ ᱠᱟᱱ ᱛᱤᱧᱟ᱾ ᱱᱤᱛᱚᱜ ᱨᱮᱜᱤᱧ ᱞᱟᱹᱭᱟᱢ ᱠᱟᱱᱟ ᱛᱟᱦᱞᱮ ᱪᱮᱫ ᱫᱟᱫᱟ᱾ ᱮ ᱵᱤᱥᱩ᱾ 2 ᱜᱷᱚᱱᱴᱟ ᱠᱷᱚᱱᱟᱜ 2.5 ᱜᱷᱚᱱᱴᱟ ᱡᱟᱨᱱᱤ ᱯᱚᱨᱮ ᱯᱷᱟᱭᱱᱟᱞᱤ ᱞᱮ ᱥᱮᱴᱮᱨ ᱠᱟᱫᱟᱞᱮ ᱨᱟᱠᱷᱤ ᱛᱟᱠᱚ ᱚᱲᱟᱜ, ᱢᱮᱱᱫᱚ ᱜᱟᱛᱮ ᱚᱲᱟᱜ, ᱡᱟᱦᱟᱸ ᱨᱮ ᱵᱟᱯᱞᱟ ᱦᱩᱭᱩᱜ ᱠᱟᱱᱟ᱾ ᱦᱮᱸ, ᱨᱟᱠᱷᱤᱭᱟᱜ ᱜᱮ ᱵᱟᱯᱞᱟ ᱦᱩᱭᱩᱜ ᱠᱟᱱᱟ᱾ ᱦᱮᱡ ᱥᱟᱶᱛᱮ ᱱᱚᱰᱮ ᱪᱟ ᱟᱛᱮ ᱠᱚ ᱟᱛᱟᱝ ᱫᱟᱨᱟᱢ ᱠᱮᱫ ᱞᱮᱭᱟ ᱠᱚ᱾ ᱫᱮᱠᱷᱚ, ᱩᱱ ᱥᱟᱺᱜᱤᱧ ᱠᱷᱚᱱᱟᱜ ᱦᱮᱡ, ᱛᱟᱨ ᱩᱯᱚᱨ ᱤᱧ ᱢᱟ ᱴᱷᱟᱱᱰᱟ ᱞᱟᱜᱟᱣ ᱠᱟᱫᱤᱧᱟ᱾ ᱪᱟ ᱧᱟᱢ ᱠᱟᱛᱮ ᱵᱷᱟᱜᱮ ᱜᱤᱧ ᱟᱹᱭᱠᱟᱹᱣ ᱠᱮᱫᱟ᱾ ᱛᱚ ᱡᱟᱠ ᱜᱮ, ᱵᱟᱲᱟᱭ ᱯᱮ ᱥᱮ, ᱱᱚᱛᱮ ᱫᱚ ᱠᱩᱲᱤ ᱜᱤᱫᱽᱨᱟᱹᱣᱟᱜ ᱫᱚ 3 ᱫᱤᱱ ᱫᱷᱚᱨᱮ ᱟᱨ ᱠᱚᱲᱟ ᱜᱤᱫᱽᱨᱟᱹᱣᱟᱜ ᱫᱚ 5 ᱫᱤᱱ ᱫᱷᱚᱨᱮ ᱵᱟᱯᱞᱟ ᱦᱩᱭᱩᱜᱼᱟ᱾ ᱯᱳᱭᱞᱳ ᱫᱤᱱ ᱥᱩᱱᱩᱢ ᱥᱟᱥᱟᱝ, ᱛᱟᱨᱯᱚᱨᱮ ᱫᱤᱱ ᱵᱟᱯᱞᱟ, ᱛᱟᱨᱯᱚᱨᱮ ᱫᱤᱱ ᱟᱨᱦᱚᱸ ᱪᱮᱫ ᱠᱚ ᱚᱱᱠᱟ ᱨᱤᱪᱩᱭᱟᱞ ᱠᱚ ᱢᱮᱱᱟᱜ ᱛᱟᱠᱚᱣᱟ᱾ ᱤᱧ ᱫᱚ ᱧᱮᱞ ᱨᱮᱱᱟᱜ ᱤᱪᱪᱷᱟᱹ ᱛᱟᱦᱮᱸ ᱠᱟᱱ ᱛᱤᱧᱟᱹ, ᱢᱮᱱᱠᱷᱟᱱ ᱚᱱᱮ ᱚᱠᱛᱚ ᱜᱮ ᱵᱟᱝ ᱠᱩᱞᱟᱹᱣ ᱞᱮᱱ ᱦᱚᱛᱮᱡ ᱛᱮ ᱢᱩᱪᱟᱹᱫ ᱫᱤᱱ ᱞᱮ ᱦᱮᱡ ᱠᱟᱱᱟᱞᱮ᱾ ᱟᱨ ᱦᱟᱱᱛᱮ ᱧᱮᱞ ᱠᱤᱱ ᱯᱮ, ᱢᱟᱢᱯᱤ ᱫᱤ ᱟᱨ ᱚᱵᱷᱤᱡᱤᱛ ᱫᱟ᱾ ᱚᱵᱷᱤᱡᱤᱛ ᱫᱟ ᱫᱚ ᱯᱳᱭᱞᱳ ᱫᱤᱱ ᱦᱤᱞᱳᱜ ᱜᱮ ᱦᱮᱡ ᱠᱟᱱᱟᱭ, ᱟᱨ ᱢᱟᱢᱯᱤ ᱫᱤ ᱛᱟᱠᱚ ᱫᱚ ᱱᱚᱰᱮ ᱜᱮ ᱚᱲᱟᱜ ᱛᱟᱠᱚ᱾ ᱵᱟᱵᱟ, ᱱᱚᱰᱮ ᱫᱚ ᱯᱮᱲᱟ ᱚᱲᱟᱜ ᱠᱟᱱ ᱛᱟᱠᱚᱣᱟ᱾ ᱡᱟᱦᱟᱸᱭ ᱜᱟᱛᱮ ᱠᱩᱲᱤᱭᱟᱜ ᱵᱟᱯᱞᱟ ᱦᱩᱭᱩᱜ ᱠᱟᱱ ᱛᱟᱭᱟ, ᱩᱱᱤ ᱟᱨ ᱢᱟᱢᱯᱤ ᱫᱤ ᱛᱟᱹᱠᱤᱱ ᱫᱚ ᱢᱟᱢᱟ ᱦᱚᱛᱚᱢ ᱵᱚᱭᱦᱟ ᱠᱟᱱᱟ ᱠᱤᱱ᱾ ᱤᱧ ᱦᱚᱸ ᱴᱷᱤᱠ ᱫᱚ ᱵᱟᱹᱧ ᱵᱟᱲᱟᱭᱟ, ᱡᱟᱦᱟᱸ ᱞᱮᱠᱟᱧ ᱵᱟᱲᱟᱭᱟ ᱚᱱᱠᱟ ᱜᱤᱧ ᱞᱟᱹᱭᱟᱫ ᱯᱮᱭᱟᱹᱧ᱾ ᱟᱱᱛᱮ ᱨᱮ ᱫᱩᱲᱩᱵ ᱟᱠᱟᱱᱟᱭ ᱟᱞᱮᱨᱮᱱ ᱠᱤᱭᱩᱴ ᱥᱟ ᱜᱟᱛᱮ ᱠᱩᱲᱤ, ᱢᱮᱱᱫᱚ ᱱᱟᱣᱟ ᱵᱟᱹᱦᱩ᱾ ᱧᱮᱞ ᱠᱤᱱ ᱯᱮ, ᱛᱤᱱᱟᱹᱜ ᱪᱮᱦᱨᱟ ᱯᱟᱣᱨᱟ ᱡᱩᱨᱤ ᱠᱤᱱ ᱡᱩᱨᱤ ᱠᱟᱱᱟ᱾ ᱱᱩᱠᱤᱱᱟᱜ ᱥᱮ 10 ᱥᱟᱞ ᱨᱮᱱᱟᱜ ᱨᱤᱞᱮᱥᱚᱱᱥᱤᱯ ᱛᱟᱹᱠᱤᱱ᱾ ᱯᱷᱟᱭᱱᱟᱞᱤ ᱟᱹᱠᱤᱱᱟᱜ 10 ᱥᱟᱞ ᱨᱮᱱᱟᱜ ᱨᱤᱞᱮᱥᱚᱱᱥᱤᱯ ᱛᱟᱹᱠᱤᱱ ᱯᱩᱨᱱᱚᱛᱟᱭ ᱧᱟᱢ ᱠᱮᱫ ᱛᱟᱹᱠᱤᱱᱟ᱾ ᱢᱤᱫᱴᱮᱱ ᱥᱩᱱᱫᱚᱨ ᱥᱟ ᱧᱩᱛᱩᱢ ᱠᱤᱱ ᱮᱢᱟᱣᱟᱫᱟ ᱠᱤᱱ᱾ ᱢᱮᱫ ᱥᱟᱢᱟᱝ ᱨᱮ ᱩᱱᱟᱹᱜ ᱵᱚᱪᱷᱚᱨ ᱨᱮᱱᱟᱜ ᱨᱤᱞᱮᱥᱚᱱᱥᱤᱯ ᱛᱟᱹᱠᱤᱱ ᱥᱟᱠᱥᱮᱥ ᱮᱱ ᱛᱟᱹᱠᱤᱱᱟ᱾ ᱧᱮᱞ ᱛᱮᱦᱚᱸ ᱨᱟᱹᱥᱠᱟᱹ ᱜᱮ ᱟᱹᱭᱠᱟᱹᱜ ᱠᱟᱱᱟ᱾ ᱟᱪᱪᱷᱟ, ᱟᱯᱮ ᱚᱠᱚᱭ ᱠᱚ ᱱᱚᱝᱠᱟ ᱨᱟᱹᱥᱠᱟᱹ ᱯᱮ ᱟᱹᱭᱠᱟᱹᱣᱟ ᱮᱴᱟᱜ ᱦᱚᱲᱟᱜ ᱨᱤᱞᱮᱥᱚᱱᱥᱤᱯ ᱥᱟᱠᱥᱮᱥ ᱧᱮᱞᱛᱮ? ᱠᱚᱢᱮᱱᱴ ᱠᱟᱛᱮ ᱵᱟᱲᱟᱭ ᱦᱚᱪᱚᱧ ᱯᱮ ᱛᱚ᱾ ᱤᱧ ᱢᱟᱛᱚ ᱟᱹᱰᱤ ᱡᱳᱨ ᱨᱟᱹᱥᱠᱟᱹᱧ ᱟᱹᱭᱠᱟᱹᱣᱟ ᱦᱚᱲᱟᱜ ᱨᱤᱞᱮᱥᱚᱱᱥᱤᱯ ᱥᱟᱠᱥᱮᱥ ᱧᱮᱞᱛᱮ᱾ ᱛᱚ ᱡᱟᱠ ᱜᱮ, ᱱᱚᱰᱮ ᱱᱤᱛᱚᱜ ᱵᱟᱹᱦᱩ ᱡᱟᱶᱟᱭ ᱵᱮᱣᱦᱟᱨ ᱪᱟᱞᱟᱜ ᱠᱟᱱᱟ᱾ ᱟᱞᱮ ᱫᱚ ᱜᱤᱯᱷᱴ ᱠᱚ ᱪᱮᱫ ᱦᱚᱸ ᱵᱟᱞᱮ ᱟᱹᱜᱩ ᱟᱠᱟᱫᱟᱞᱮ᱾ ᱛᱮᱦᱮᱧ ᱱᱚᱰᱮ ᱪᱷᱚᱵᱤ ᱞᱮ ᱛᱩᱞᱟᱹᱣ ᱠᱤᱱᱟᱞᱮ ᱟᱨ ᱱᱚᱣᱟ ᱪᱷᱚᱵᱤ ᱜᱮ ᱛᱚᱞ ᱠᱟᱛᱮ ᱞᱮ ᱮᱢᱟ ᱠᱤᱱᱟᱞᱮ᱾ ᱱᱚᱣᱟ ᱪᱷᱚᱵᱤ ᱠᱷᱟᱱ ᱫᱚ ᱡᱟᱭᱡᱩᱜᱽ ᱛᱟᱦᱮᱱ ᱛᱟᱹᱠᱤᱱᱟ, ᱧᱮᱞ ᱠᱟᱛᱮ ᱦᱚᱸ ᱫᱤᱥᱟᱹ ᱠᱤᱱ ᱫᱚᱦᱚ ᱞᱮᱭᱟ ᱠᱤᱱ᱾ ᱦᱟᱯᱮᱱ ᱫᱤᱱ ᱦᱟᱸᱜ ᱚᱠᱚᱭ ᱚᱠᱟ ᱨᱮᱞᱮ ᱛᱟᱦᱮᱱᱟ ᱠᱳᱱᱳ ᱴᱷᱤᱠ ᱵᱟᱹᱱᱩᱜᱼᱟ᱾ ᱛᱚ ᱡᱟᱠ ᱜᱮ, ᱟᱞᱮᱨᱮᱱ ᱱᱟᱣᱟ ᱵᱟᱹᱦᱩ ᱡᱟᱶᱟᱭ ᱛᱷᱩᱢ ᱟᱹᱠᱤᱱ ᱯᱮ, ᱱᱟᱣᱟ ᱡᱤᱭᱚᱱ ᱡᱮᱱᱚ ᱱᱟᱯᱟᱭ ᱛᱮᱠᱤᱱ ᱮᱛᱚᱦᱚᱵ ᱢᱟ᱾ ᱡᱟᱦᱟᱸ ᱞᱮᱠᱟ ᱠᱟᱛᱮ 10 ᱵᱚᱪᱷᱚᱨ ᱠᱤᱱ ᱛᱟᱵ ᱟᱠᱟᱫᱟ, ᱚᱱᱠᱟ ᱠᱟᱛᱮ ᱜᱮ ᱡᱮᱱᱚ ᱟᱨᱦᱚᱸ 100 ᱵᱚᱪᱷᱚᱨ ᱢᱤᱫ ᱥᱟᱶ ᱛᱮᱠᱤᱱ ᱛᱟᱦᱮᱱ ᱢᱟᱠᱤᱱ᱾ ᱥᱟᱱᱟᱢ ᱠᱚ ᱟᱛᱮ ᱱᱟᱯᱟᱭ ᱥᱩᱞᱩᱠ ᱜᱷᱟᱨᱚᱸᱡᱽ ᱠᱤᱱ ᱛᱚᱞ ᱢᱟ᱾ ᱛᱚ ᱡᱟᱠ ᱜᱮ, ᱵᱮᱣᱦᱟᱨ ᱠᱚ ᱦᱩᱭ ᱥᱟᱹᱛ ᱠᱟᱛᱮ ᱠᱟᱹᱴᱤᱡ ᱛᱤ ᱠᱚ ᱥᱟᱵ ᱵᱟᱲᱟ ᱠᱟᱛᱮ ᱪᱷᱚᱵᱤ ᱠᱚᱞᱮ ᱛᱩᱞᱟᱹᱜ ᱠᱟᱱᱟᱞᱮ᱾ ᱟᱨ ᱨᱟᱠᱷᱤ ᱥᱟᱞᱟᱜ ᱢᱟᱛᱚ ᱢᱚᱡᱽ ᱜᱮ ᱛᱤ ᱥᱟᱵ ᱠᱟᱛᱮ ᱪᱷᱚᱵᱤᱧ ᱛᱩᱞᱟᱹᱣ ᱮᱱᱟᱹᱧ, ᱢᱮᱱᱠᱷᱟᱱ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱜ ᱤᱧ ᱡᱮ ᱟᱡ ᱡᱟᱶᱟᱭ ᱥᱟᱞᱟᱜ ᱫᱚ ᱪᱮᱫ ᱠᱟᱛᱮ ᱪᱷᱚᱵᱤ ᱛᱩᱞᱟᱹᱜ ᱦᱩᱭᱩᱜᱼᱟ᱾ ᱛᱚ ᱜᱚᱞᱯᱷᱚ ᱜᱚᱞᱯᱷᱚ ᱛᱮᱞᱮ ᱜᱚᱴᱟ ᱠᱮᱫᱟᱞᱮ ᱡᱮ ᱥᱮᱢ ᱥᱮᱢ ᱮᱡᱽ ᱜᱮ ᱦᱩᱭᱩᱜ ᱛᱟᱵᱚᱱᱟ, ᱪᱚᱞᱚ ᱡᱚᱦᱟᱨ ᱢᱚᱦᱟᱨ ᱫᱚ ᱵᱟᱫᱽ ᱜᱮ ᱛᱤ ᱥᱟᱵ ᱠᱟᱛᱮ ᱜᱮ ᱪᱷᱚᱵᱤ ᱠᱚᱵᱚᱱ ᱛᱩᱞᱟᱹᱜ ᱟᱵᱚᱱ᱾ ᱟᱨ ᱱᱚᱰᱮ ᱡᱟᱦᱟᱸᱭ ᱫᱚ ᱞᱩᱝᱛᱤ ᱦᱟᱲᱟᱢᱮ ᱫᱩᱲᱩᱵ ᱟᱠᱟᱱ ᱛᱟᱦᱮᱸᱫ, ᱩᱱᱤ ᱫᱚ ᱡᱚᱦᱟᱨᱤᱧ ᱟᱛᱟᱝ ᱠᱮᱫ ᱛᱟᱭᱟ᱾ ᱮᱛᱚ ᱜᱚᱨᱚᱵᱤᱧ ᱟᱹᱭᱠᱟᱹᱣᱟ ᱥᱮ, ᱡᱚᱠᱷᱚᱱ ᱱᱚᱝᱠᱟ ᱡᱚᱦᱟᱨ ᱠᱚᱧ ᱟᱛᱟᱝ ᱛᱟᱠᱚᱣᱟ, ᱫᱚᱢᱮᱧ ᱠᱩᱥᱤᱭᱟᱜᱼᱟ ᱡᱚᱦᱟᱨ ᱟᱛᱟᱝ, ᱥᱚᱛᱛᱤ ᱥᱚᱛᱛᱤ ᱜᱤᱧ ᱞᱟᱹᱭᱫᱟ᱾ ᱛᱚ ᱪᱚᱞᱚ, ᱡᱟᱦᱟᱸ ᱞᱟᱹᱜᱤᱫ ᱞᱮ ᱦᱮᱡ ᱞᱮᱱᱟ, ᱚᱱᱟ ᱠᱟᱹᱢᱤ ᱢᱟ ᱦᱩᱭᱮᱱ ᱛᱟᱞᱮᱭᱟ᱾ ᱱᱤᱛᱚᱜ ᱫᱚ ᱟᱫᱚ ᱵᱟᱹᱭ ᱵᱟᱹᱭ ᱛᱮ ᱡᱚᱢ ᱥᱮᱫ ᱪᱟᱞᱟᱜ ᱦᱩᱭᱩᱜᱼᱟ᱾ ᱡᱟᱜᱮ, ᱡᱚᱛᱚ ᱠᱤᱪᱷᱩ ᱦᱩᱭ ᱥᱟᱹᱛ, ᱱᱤᱛᱚᱜ ᱫᱚ ᱟᱫᱚ ᱡᱚᱢ ᱞᱮ ᱫᱩᱲᱩᱵ ᱠᱟᱱᱟᱞᱮ᱾ ᱮ ᱫᱤ, ᱦᱚᱸᱜ ᱚᱱᱠᱟᱧᱟ, ᱵᱟᱲᱟᱭᱟᱢ ᱥᱮ, ᱡᱚᱠᱷᱚᱱ ᱜᱮ ᱟᱹᱰᱤ ᱥᱤᱨᱤᱭᱟᱥ ᱢᱩᱠᱷ ᱠᱟᱛᱮ ᱵᱷᱤᱰᱤᱭᱳ ᱠᱟᱜ, ᱛᱚᱠᱷᱚᱱ ᱜᱮ ᱰᱤᱥᱴᱟᱵ ᱤᱧᱟᱭ᱾ ᱟᱨ ᱱᱚᱛᱮ ᱚᱱᱠᱟ ᱜᱮᱛᱚ, ᱯᱷᱨᱮᱱᱰ ᱫᱚ ᱚᱱᱠᱟ ᱜᱮᱠᱚ ᱛᱟᱦᱮᱱᱟ᱾ ᱱᱩᱭ ᱯᱷᱨᱮᱱᱰ ᱫᱚ ᱫᱩᱥᱢᱚᱱ᱾ ᱵᱟᱭ ᱰᱤᱥᱴᱟᱵ ᱞᱮᱠᱷᱟᱱ ᱪᱮᱫ ᱞᱮᱠᱟ ᱯᱷᱨᱮᱱᱰ? ᱤᱧ ᱵᱟᱵᱟᱜ ᱞᱟᱹᱜᱤᱫ ᱮ ᱱᱩᱭ᱾ ᱞᱟᱹᱭ ᱫᱟ, ᱫᱚᱛᱚ ᱠᱤᱧ ᱦᱟᱛᱟᱣ ᱢᱮᱭᱟ᱾ ᱟᱨ ᱦᱟᱱᱛᱮ ᱢᱤᱫ ᱫᱚᱞ ᱩᱱᱠᱤᱱ ᱵᱟᱨ ᱦᱚᱲ ᱠᱤᱱ ᱫᱩᱲᱩᱵ ᱠᱟᱱᱟ ᱠᱤᱱ᱾ ᱟᱨ ᱦᱟᱱᱮ ᱦᱟᱱᱛᱮ ᱨᱮᱠᱚ ᱫᱩᱲᱩᱵ ᱠᱟᱱᱟ ᱠᱚ᱾ ᱟᱨ ᱱᱚᱛᱮ ᱫᱚ ᱤᱧ᱾ ᱟᱠᱚ ᱮᱢ ᱦᱚᱴᱚ ᱟᱠᱟᱫ ᱞᱮᱭᱟ ᱠᱚ᱾ ᱟᱢ ᱵᱷᱩᱞ ᱵᱷᱟᱞ ᱡᱟᱭᱜᱟᱢ ᱟᱹᱜᱩᱭᱮᱫ ᱞᱮᱭᱟ ᱥᱮ? ᱟᱨ ᱟᱞᱮᱨᱮᱱ ᱡᱟᱦᱟᱸᱭ, ᱟᱞᱮᱨᱮᱱ ᱟᱹᱭᱩᱨᱤᱡ ᱚᱸᱰᱮ ᱫᱩᱲᱩᱵ ᱛᱤᱸᱜᱩ ᱟᱠᱟᱱᱟᱭ᱾ ᱟᱹᱭᱩᱨᱤᱡ᱾ ᱟᱨ ᱚᱵᱷᱤᱡᱤᱛ ᱫᱟ ᱦᱟᱸᱰᱮ ᱮᱥᱠᱟ᱾ ᱦᱚᱨᱦᱚ ᱠᱟᱞᱮ ᱠᱟᱱᱟᱭ ᱮᱠᱫᱚᱢ᱾ ᱫᱟᱹᱲᱮᱫ ᱞᱮᱠᱟ᱾ ᱟᱯᱮ ᱪᱮᱫ ᱞᱮᱠᱟ ᱯᱮ ᱡᱚᱢ ᱫᱟ? ᱴᱷᱤᱠ ᱴᱷᱟᱠ ᱦᱩᱭᱩᱜ ᱠᱟᱱᱟ ᱥᱮ ᱵᱟᱝ? ᱚᱵᱷᱤᱡᱤᱛ ᱫᱟ᱾ ᱟᱹᱰᱤ ᱥᱟᱺᱜᱤᱧ ᱨᱮᱱ ᱯᱮᱲᱟ ᱠᱚ ᱦᱮᱡ ᱠᱟᱱᱟ᱾ ᱦᱤᱡᱩᱜ ᱢᱮ, ᱱᱤᱭᱟᱹ ᱱᱟᱠᱷᱟ ᱦᱤᱡᱩᱜ ᱢᱮ᱾ ᱪᱤᱠᱟᱹᱭᱮᱱᱟ? ᱚᱠᱟᱨᱮ ᱪᱟᱞᱟᱜᱼᱟ ᱚᱸᱰᱮ ᱫᱚ? ᱚᱸᱰᱮ᱾ ᱮᱢᱚᱱᱮᱢ, ᱪᱮᱫ ᱚᱱᱟ ᱫᱚ? ᱛᱚ ᱪᱚᱞᱚ, ᱵᱟᱹᱭ ᱵᱟᱹᱭ ᱛᱮ ᱡᱚᱢ ᱵᱟᱲᱟ ᱞᱮᱜᱮ ᱞᱮ, ᱛᱟᱨᱯᱚᱨᱮ ᱧᱟᱯᱟᱢ ᱦᱩᱭᱩᱜᱼᱟ ᱦᱟᱸᱜ᱾ ᱮ ᱥᱳᱱᱟᱞᱤ, ᱟᱢ ᱰᱤᱯᱟᱨᱴᱢᱮᱱᱴ ᱪᱟᱞᱟᱣ ᱠᱟᱛᱮ ᱡᱩᱫᱤ ᱵᱟᱹᱧ ᱨᱟᱜ ᱦᱚᱪᱚ ᱠᱟᱜ ᱢᱮᱠᱷᱟᱡ, ᱟᱢ ᱡᱩᱫᱤ ᱵᱟᱢ ᱨᱟᱜ ᱦᱚᱪᱚ ᱠᱟᱜ ᱢᱮᱠᱷᱟᱡ ᱧᱮᱞᱟ, ᱤᱧ ᱛᱷᱨᱮᱴ ᱤᱧ ᱮᱢᱟᱢ ᱢᱮᱭᱟ᱾ ᱛᱷᱤᱭᱟᱹᱭᱮ ᱠᱟᱱᱟᱢ ᱥᱮ ᱛᱷᱨᱮᱴ ᱮᱢᱟᱭ ᱠᱟᱱᱟᱢ? Threat, threat. ᱡᱟᱭᱦᱳᱠ ᱵᱟ, ᱫᱷᱚᱢᱠᱟᱣ ᱠᱟᱱᱟᱭ, ᱦᱩᱢᱠᱤ ᱮᱢᱟ ᱫᱮᱭᱟ᱾ ᱧᱮᱞ ᱢᱤᱭᱟᱹᱧ, ᱦᱮᱸ, ᱧᱮᱞ ᱢᱤᱭᱟᱹᱧ ᱟᱢ, ᱥᱳᱱᱟᱞᱤ᱾ ᱮᱫᱟ, ᱟᱵᱚ ᱥᱮᱫ ᱛᱮ ᱫᱮᱠᱷᱮ ᱞᱤᱵᱚ᱾ ᱫᱮᱠᱷᱮ ᱞᱤᱵᱚ᱾ ᱦᱮᱸ ᱵᱟᱝ, ᱦᱮᱸ? ᱟᱹᱲᱤᱥ ᱜᱤᱧ ᱡᱚᱢ ᱮᱫᱟ ᱟᱨ ᱵᱷᱤᱰᱤᱭᱳᱧ ᱵᱮᱱᱟᱣ ᱮᱫᱟ᱾ ᱚᱱᱠᱟᱱ ᱴᱷᱮᱱ ᱢᱟ ᱫᱩ ᱥᱯᱤᱰᱟᱢ, ᱦᱮᱸ? ᱵᱟᱝᱠᱷᱟᱱ ᱚᱱᱠᱟᱧ ᱡᱚᱢ ᱮᱫᱟ᱾ ᱚᱱᱟ, ᱮ ᱵᱟ, ᱚᱱᱟ ᱞᱟᱹᱰᱩᱢ ᱡᱚᱢᱟ? ᱵᱟᱢ ᱡᱚᱢᱟ ᱥᱮ? ᱡᱚᱢᱟᱢ? ᱦᱮᱸ᱾ ᱵᱟᱢ ᱡᱚᱢ ᱫᱟᱲᱮᱭᱟᱜ ᱠᱷᱟᱱ ᱠᱟᱛᱮᱧ ᱡᱚᱢᱟ, ᱵᱟᱠᱷᱟᱡ ᱫᱚ ᱮᱢᱱᱤ ᱫᱚ ᱡᱚᱢ ᱫᱚ ᱵᱟᱝ ᱥᱟᱱᱟ ᱠᱟᱱᱟ᱾ ᱤᱧ ᱫᱚ ᱱᱤᱛᱚᱜ ᱫᱚ ᱵᱟᱹᱧ ᱡᱚᱴᱮᱫᱟ, ᱵᱟᱝ ᱡᱚᱴᱮᱫᱟ᱾ ᱡᱚᱢ ᱢᱮ, ᱡᱚᱢ ᱢᱮ᱾ ᱩᱱᱟᱹᱜ ᱞᱟᱹᱴᱩ ᱫᱚ ᱵᱟᱹᱧ ᱡᱚᱢᱟ, ᱠᱮᱪᱟ ᱠᱚ᱾ ᱱᱚᱜᱼᱚᱝᱠᱟ ᱠᱚ ᱡᱚᱢᱟ᱾ ᱦᱮᱸ, ᱱᱚᱜᱼᱚᱝᱠᱟ ᱠᱚ ᱡᱚᱢᱟ, ᱦᱚᱸᱜᱼᱚᱭ᱾ এটা ধরলাম। এটা মুখে ঢোকাই নিলাম, ᱵᱟᱝ? ᱦᱳᱭ᱾ ᱪᱮᱫ ᱮᱢ ᱡᱚᱢᱟ? ᱪᱟᱴᱱᱤ ᱡᱚᱢ ᱫᱟᱢ? ᱵᱟᱵᱟ ᱜᱚ᱾ ᱦᱮᱸ, বিশু, মানে চোখ মুখটা এমন এক্সপ্রেশনটা থাকবে। Salud. It was so yummy, it was fantastic, just like a sweet, so sweet as apple, as it like a sweet sugar. ᱵᱩᱡᱷᱟᱹᱣ ᱞᱟᱹᱜᱤᱫ ᱫᱚ, ᱩᱱᱤ ᱵᱩᱡᱷᱟᱹᱣ ᱦᱚᱪᱚ ᱞᱟᱹᱜᱤᱫ ᱫᱚ ᱵᱟᱹᱧ ᱞᱟᱹᱭ ᱠᱟᱫᱟ, ᱩᱱᱤ ᱡᱟᱥᱴ ᱯᱷᱤᱞ ᱦᱚᱪᱚ ᱞᱟᱹᱜᱤᱫ ᱤᱧ ᱞᱟᱹᱭ ᱠᱟᱫᱟ᱾ দারুণ খেতে, এক কথায়। এই যে, ᱛᱚ ᱯᱟᱯᱚᱲ ᱡᱚᱢ ᱦᱩᱭᱩᱜ ᱠᱟᱱᱟ᱾ ᱟᱢ ᱫᱚ ᱯᱟᱯᱚᱲ ᱫᱚ ᱵᱟᱠᱚ ᱢᱮᱛᱟᱜᱼᱟ᱾ ᱟᱣᱟᱡᱽ ᱯᱮ ᱟᱸᱡᱚᱢ ᱠᱮᱫᱟ? ᱛᱤᱱᱟᱹᱜ ᱢᱩᱪ ᱢᱩᱪᱮ ᱯᱟᱯᱚᱲ᱾ ᱪᱮᱫ ᱦᱟᱸᱜ ᱚᱱᱟ ᱫᱚ ᱪᱟᱴᱱᱤ ᱴᱟ ᱥᱮ ᱵᱟᱢ ᱡᱚᱢ ᱠᱟᱜᱼᱟ? ᱢᱤᱥ ᱠᱚᱞᱤᱧ ᱢᱮ᱾ ᱢᱚᱱᱮ ᱵᱟᱹᱲᱤᱡ ᱫᱚ ᱢᱤᱥ ᱠᱚᱞᱤᱧ ᱢᱮ᱾ ᱡᱚᱢ ᱢᱮ, ᱡᱚᱢ ᱢᱮ᱾ ᱡᱚᱢᱤᱧ ᱢᱮᱱ ᱠᱟᱜ ᱢᱮ, ᱯᱟᱛᱲᱟ ᱟᱢ ᱫᱚ ᱵᱟᱹᱧ ᱢᱮᱱ ᱠᱟᱜ ᱢᱮ᱾ ᱴᱷᱤᱠ ᱜᱮᱭᱟ, ᱡᱚᱢ ᱥᱟᱹᱛ ᱟᱹᱜᱩ ᱠᱟᱫᱟᱞᱮ᱾ ᱚᱠᱟ ᱢᱮ? ᱟᱹᱜᱩ ᱠᱟᱫᱟᱞᱮ, ᱡᱚᱢ ᱥᱟᱹᱛ ᱠᱟᱛᱮ ᱞᱮ ᱟᱹᱜᱩ ᱠᱟᱫᱟ᱾ ᱟᱯᱱᱟᱨᱟᱜ ᱯᱟᱛᱲᱟ ᱨᱮᱱᱟᱜ ᱢᱟ ᱪᱟᱵᱟᱣ ᱟᱠᱟᱱ᱾ ᱦᱚᱲᱟᱜ ᱯᱟᱛᱲᱟ ᱵᱟᱢ ᱪᱟᱴᱟᱜ ᱵᱟᱲᱟᱭᱟ? ᱫᱟᱠᱟ ᱵᱟᱝ, ᱞᱟᱸᱫᱟ ᱜᱮ ᱱᱩᱭ᱾ ᱱᱚᱣᱟ ᱢᱟᱛᱚ ᱟᱢ ᱴᱷᱮᱱ ᱠᱷᱚᱱᱟᱜ ᱜᱮ ᱥᱮᱬᱟ ᱟᱠᱟᱫ ᱞᱮ᱾ ᱵᱟᱵᱟ᱾ ᱱᱤᱛᱚᱜ ᱥᱞᱳ ᱢᱳᱥᱚᱱ ᱱᱟ, ᱦᱚᱭᱛᱚ ᱜᱟᱹᱰᱤ ᱪᱟᱹᱞᱩᱭᱮᱱᱟ᱾ ᱪᱟᱵᱟᱭᱮᱱᱟ ᱛᱚ? ᱦᱮᱸ, ᱚᱱᱛᱮ ᱡᱚᱛᱚ ᱱᱚᱝᱠᱟ ᱠᱚ ᱮᱱᱮᱡᱟ᱾ ᱩᱱᱤ ᱢᱮᱛᱟ ᱫᱤ ᱵᱷᱤᱰᱤᱭᱳ ᱵᱟᱝ ᱦᱩᱭ ᱠᱟᱱᱟ᱾ ᱟᱢ ᱫᱚ, ᱟᱢ ᱫᱚ, ᱟᱢ ᱫᱚ᱾ ᱦᱟᱯᱮ ᱥᱮ᱾ ᱪᱚ ᱫᱚ ᱚᱲᱟᱜ᱾ ᱵᱟᱵᱟ᱾ ᱮᱠᱷᱚᱱᱳ ᱢᱤᱥᱚᱱ ᱵᱟᱝ ᱥᱟᱠᱥᱮᱥ ᱠᱟᱱᱟ᱾ ᱱᱤᱭᱟᱹ ᱢᱤᱥᱚᱱ ᱢᱮᱱᱟᱜᱼᱟ᱾ ᱫᱩᱥᱮ ᱢᱩᱪᱟᱹᱫ ᱜᱟᱞᱢᱟᱨᱟᱣ ᱦᱚᱴᱚ ᱠᱟᱜ ᱯᱮ ᱥᱮ᱾ ᱡᱚᱛᱚ ᱵᱚᱱ ᱪᱟᱞᱟᱜᱼᱟ, ᱪᱚ, ᱢᱩᱪᱟᱹᱫ ᱫᱚ ᱪᱮᱫ ᱟᱞᱮ ᱮᱠᱞᱟ ᱫᱚᱞᱮ ᱪᱟᱞᱟᱜᱼᱟ? ᱦᱮᱸ᱾ ᱟᱞᱮ ᱥᱮᱫ ᱦᱚᱸ ᱪᱟᱞᱟᱜ ᱯᱮ ᱦᱟᱸᱜ, ᱟᱞᱮ ᱦᱚᱸᱞᱮ ᱱᱚᱝᱠᱟ ᱯᱮᱭᱟ᱾ ᱚᱱᱮ ᱚᱱᱠᱟ᱾ ᱟᱨ ᱜᱤᱫᱽᱨᱟᱹ ᱦᱤᱲᱤᱧ ᱠᱮᱫᱮᱭᱟ ᱡᱚᱠᱷᱚᱱ᱾ ᱜᱷᱚᱴᱚᱱᱟ ᱱᱚᱝᱠᱟ ᱠᱟᱱᱟ, ᱟᱠᱚ ᱥᱮᱫ ᱞᱮ ᱦᱮᱡ ᱠᱟᱱᱟᱞᱮ, ᱟᱠᱚ ᱥᱮᱱᱟᱜ ᱵᱟᱯᱞᱟ ᱚᱲᱟᱜ, ᱦᱮᱸ᱾ ᱛᱚᱵᱩ ᱡᱮ ᱪᱚᱞᱚ ᱟᱞᱮ ᱥᱮᱱ, ᱵᱟᱝ, ᱚᱱᱟ ᱢᱟ ᱵᱟᱝ᱾ ᱫᱮᱞᱟ ᱪᱚᱞᱚ ᱢᱮᱞᱟ, ᱫᱮᱞᱟ ᱪᱚᱞᱚ ᱢᱮᱞᱟ ᱟᱞᱮ ᱥᱮᱫ᱾ ᱢᱟ, ᱚᱱᱟ ᱠᱟᱛᱷᱟ ᱡᱤᱛᱟᱹᱣ ᱞᱮᱠᱟ᱾ ᱵᱟᱝ ᱜᱮ, ᱠᱟᱛᱷᱟ ᱡᱤᱛᱟᱹᱣ ᱫᱚ ᱵᱟᱝ ᱜᱮ, ᱮᱱᱟᱱ ᱟᱸᱡᱚᱢ ᱢᱮ, ᱟᱸᱡᱚᱢ ᱢᱮ, ᱢᱮᱫᱦᱟ ᱨᱮ ᱠᱳᱱᱳ ᱥᱤᱨᱤᱭᱟᱥ ᱵᱮᱯᱟᱨ ᱜᱮ ᱵᱟᱹᱱᱩᱜᱼᱟ᱾ ᱠᱮᱱᱥᱮᱞ᱾ ᱮᱱᱟᱱ ᱨᱮ ᱛᱤᱧ ᱞᱟᱹᱭ ᱯᱮ, ᱟᱫᱚ ᱯᱮ ᱢᱮᱱᱫᱟ ᱵᱟᱞᱮ ᱪᱟᱞᱟᱜᱼᱟ, ᱟᱫᱚ ᱚᱱᱟᱛᱮ ᱟᱫᱚ ᱪᱮᱫ ᱤᱧ ᱞᱟᱹᱭᱟ, ᱞᱟᱹᱭ ᱢᱮ, ᱮᱱᱟᱱ ᱨᱤᱧ ᱞᱟᱹᱭ ᱠᱮᱫᱟ ᱫᱮᱞᱟ᱾ ᱵᱟ, ᱟᱨ ᱟᱢ ᱫᱚ ᱛᱚᱵᱩᱢ ᱞᱟᱹᱭᱫᱟ, ᱟᱨ ᱦᱟᱹᱱᱤ ᱢᱟ ᱛᱚ ᱢᱮᱫᱦᱟ ᱮᱴᱟᱜ ᱥᱮᱫ ᱠᱮᱫ ᱛᱟᱭ᱾ ᱱᱤᱛᱚᱜ ᱡᱩᱫᱤᱧ ᱢᱮᱱᱟ ᱪᱚᱞᱚ, ᱟᱵᱟᱨ ᱱᱤᱛᱚᱜ ᱯᱮ ᱢᱮᱱᱟ ᱵᱟᱞᱮ ᱪᱟᱞᱟᱜᱼᱟ, ᱟᱫᱚ ᱪᱮᱫ ᱤᱧ ᱢᱮᱱᱟ, ᱞᱟᱹᱭ ᱢᱮ? ᱦᱮᱸ᱾ ᱟᱢ ᱫᱚ ᱛᱚᱵᱩᱢ ᱞᱟᱹᱭᱫᱟ, ᱦᱟᱹᱱᱤ ᱢᱟ ᱛᱚ ᱢᱮᱫᱦᱟ ᱮᱴᱟᱜ ᱥᱮᱫ ᱠᱮᱫ᱾ ᱪᱮᱫ ᱤᱧ ᱞᱟᱹᱭᱟ? ᱵᱟᱝ, ᱟᱫᱚ ᱵᱟᱝ ᱞᱟᱹᱭ, ᱵᱟᱝ ᱞᱟᱹᱭ ᱞᱟᱜᱟᱜᱼᱟ ᱪᱮᱫ ᱦᱚᱸ᱾ ᱦᱟᱱᱛᱮ ᱢᱟᱰᱣᱟ ᱚᱲᱟᱜ ᱢᱮᱱᱟᱜ ᱟᱠᱟᱫᱟ, ᱟᱞᱮ ᱵᱟᱵᱚᱱ ᱵᱚᱞᱚ ᱫᱟᱲᱮᱭᱟᱜᱼᱟ᱾ ᱞᱟᱹᱭᱮᱫ ᱟᱹᱧ, ᱟᱫᱚ ᱪᱮᱫ, ᱪᱟᱞᱟᱜ ᱟᱞᱮ, ᱵᱤᱫᱟᱹᱭ ᱞᱮ ᱦᱟᱛᱟᱣᱟ᱾ ᱛᱟᱦᱮᱱ ᱯᱮ, ᱞᱩᱢᱛᱤ ᱪᱟᱞᱟᱜ ᱦᱩᱭᱩᱜ ᱫᱚ᱾ ᱚᱠᱚᱭ ᱤᱫᱤ ᱦᱚᱴᱚ ᱠᱟᱭᱟ? ᱜᱟᱛᱮ ᱠᱩᱲᱤ ᱜᱮᱛᱚ᱾ ᱟᱫᱚ ᱦᱟᱸᱜ ᱤᱫᱤ ᱦᱚᱴᱚ, ᱟᱨ ᱜᱟᱯᱟ ᱞᱮ ᱦᱤᱡᱩᱜᱼᱟ᱾ ᱪᱮᱫ, ᱟᱞᱚᱢ ᱚᱱᱟ, ᱟᱞᱚᱢ ᱤᱭᱟᱹᱭᱟ, ᱚᱱᱟ ᱮᱴᱟᱜ ᱦᱚᱲ᱾ ᱜᱟᱯᱟ ᱵᱟᱯᱮ ᱦᱤᱡᱩᱜᱼᱟ? ᱟᱫᱚ ᱦᱮᱸ ᱢᱟ᱾ ᱜᱟᱛᱮ ᱠᱩᱲᱤ ᱜᱮᱛᱚ ᱠᱚ ᱤᱫᱤ ᱦᱚᱴᱚ ᱠᱟᱠᱚᱣᱟ, ᱦᱮᱸ? ᱠᱟᱛᱷᱟ ᱫᱚ ᱠᱟᱛᱷᱟ ᱠᱟᱱ ᱜᱮᱭᱟ, ᱟᱫᱚ ᱛᱟᱦᱮᱱ ᱯᱮ᱾ ᱮᱴᱟᱜ ᱫᱤᱱ᱾ ᱛᱟᱦᱮᱱ ᱥᱟᱱᱟᱭ ᱢᱮᱭᱟ ᱚᱱᱛᱮ? ᱟᱨ ᱢᱮᱱᱟᱜ ᱠᱚᱛᱟᱭ ᱠᱤ? ᱜᱟᱛᱮ ᱫᱚ ᱵᱟᱹᱱᱩᱜ ᱠᱚᱣᱟ, ᱦᱮᱸ, ᱟᱞᱮ ᱜᱮ ᱡᱟ, ᱟᱫᱚ ᱟᱞᱮᱭᱟᱜ ᱞᱤᱯᱷᱴ ᱫᱚ ᱤᱭᱟᱹ ᱦᱟᱹᱵᱤᱡ, ᱚᱲᱟᱜ ᱪᱟᱞᱟᱣ ᱡᱚᱠᱷᱚᱱ ᱞᱮ ᱪᱟᱞᱟᱣ ᱞᱮᱱᱟ, ᱚᱸᱰᱮ ᱠᱷᱚᱱᱟᱜ ᱢᱮᱱᱟᱜᱼᱟ, ᱩᱱ ᱨᱮᱱᱟᱜ ᱞᱤᱯᱷᱴ ᱜᱮ᱾ ᱟᱫᱚ ᱟᱞᱟᱫᱟ ᱠᱚᱨᱮ ᱞᱤᱯᱷᱴ ᱵᱟᱞᱮ ᱡᱚᱢᱟ ᱟᱠᱟᱫᱟ᱾ ᱵᱟᱯᱮ ᱡᱚᱢᱟ ᱟᱠᱟᱫᱟ? ᱵᱟᱝ᱾ ᱛᱮᱦᱮᱧ ᱱᱚᱛᱮ ᱞᱮ ᱦᱮᱡ ᱠᱟᱱᱟ᱾ ᱟᱵᱟᱨ ᱛᱮᱦᱮᱧ ᱦᱳᱥᱴᱮᱞ ᱵᱚᱞᱚ ᱠᱟᱛᱮ ᱱᱚᱛᱮ ᱞᱮ ᱦᱮᱡ ᱠᱟᱱᱟ᱾ ᱚᱱᱟᱜᱮ᱾ ᱛᱚ ᱪᱚᱞᱚ᱾ ᱦᱩᱭᱱᱟ᱾ ᱛᱮᱦᱮᱧ ᱯᱮ ᱪᱟᱞᱟᱜᱼᱟ ᱦᱟᱸᱜ? ᱚᱸᱰᱮ ᱠᱚ ᱟᱫᱮᱨ ᱠᱟᱜ ᱠᱤᱱᱟ᱾ ᱵᱚᱦᱚᱜ ᱟᱞᱚ ᱞᱟᱲᱟᱣ ᱛᱚ, ᱩᱱᱤ ᱥᱟᱶ ᱱᱩᱠᱩ ᱴᱷᱮᱥᱟᱣ ᱠᱟᱫᱟ᱾ ᱟᱹᱰᱤ ᱵᱚᱫᱢᱟᱥ ᱜᱮᱭᱟ ᱯᱮ᱾ ᱩᱞᱴᱟᱹᱜ ᱠᱟᱱᱟ᱾ ᱚᱱᱠᱟ ᱜᱮ᱾ ᱚᱱᱠᱟ ᱜᱮ ᱫᱚ ᱵᱟᱝ, ᱜᱟᱛᱮ ᱠᱩᱲᱤ ᱫᱚᱠᱚ ᱪᱟᱞᱟᱜᱼᱟ, ᱤᱫᱤ ᱦᱚᱴᱚ ᱠᱟᱠᱚ᱾ ᱟᱞᱚᱢ ᱮᱜᱮᱨ ᱞᱮᱭᱟ, ᱟᱫᱚ ᱵᱷᱟᱜᱮ ᱵᱟᱢ ᱧᱮᱞᱚᱜ ᱠᱟᱱᱟ ᱮᱜᱮᱨ ᱠᱟᱛᱮ ᱫᱚ᱾ ᱵᱟᱵᱚᱱ ᱯᱷᱳᱴᱳ᱾ ᱴᱟᱭᱤᱢ ᱫᱚ ᱵᱷᱚᱨᱯᱩᱨ ᱦᱟᱛᱟᱣ ᱯᱮ᱾ You can take somehow 40 minutes. ᱴᱷᱤᱠ ᱜᱮᱭᱟ, ᱦᱮᱸ? Best of luck. ᱪᱮᱫ ᱮᱢ ᱵᱮᱥᱴ ᱚᱯᱷ ᱞᱟᱠ ᱟᱭ ᱠᱟᱱᱟ, ᱚᱱᱟ ᱞᱟᱹᱭ ᱦᱚᱴᱚ ᱠᱟᱜ ᱢᱮ᱾ ᱱᱤᱭᱟᱹ ᱫᱚ ᱵᱩᱡᱷᱟᱹᱣ ᱠᱮᱫᱟᱭ, ᱟᱹᱞᱤᱧᱟᱜ ᱥᱤᱠᱨᱮᱴ ᱠᱟᱱᱟ᱾ ᱪᱚᱞᱚ᱾ ᱨᱟᱜᱽ ᱯᱮ ᱟᱫᱚ᱾ ᱪᱚᱞᱚ᱾ ᱛᱮᱦᱮᱧ ᱞᱮᱠᱟ ᱫᱚ ᱦᱩᱭᱮᱱ ᱛᱟᱞᱮᱭᱟ, ᱟᱫᱚ ᱱᱤᱛᱚᱜ ᱫᱚ ᱚᱲᱟᱜ ᱥᱮᱫ ᱢᱚᱦᱰᱟ ᱨᱮᱱᱟᱜ ᱯᱟᱞᱟ᱾ ᱪᱟᱞᱟᱜ ᱟᱞᱮ᱾ ᱟᱨ ᱚᱱᱟ ᱥᱟᱶ ᱥᱟᱶᱛᱮ ᱢᱩᱪᱟᱹᱫ ᱟᱠᱷᱲᱟ, ᱢᱩᱪᱟᱹᱫ ᱧᱩᱛᱩᱢ ᱛᱮ, ᱦᱮᱸ, ᱵᱟᱨᱭᱟ ᱯᱮᱭᱟ ᱥᱮᱨᱮᱧ ᱚᱠᱚᱭ ᱟᱞᱮ ᱠᱚ ᱛᱟᱞᱟᱨᱮ ᱥᱮᱨᱮᱧ ᱟᱸᱡᱚᱢ ᱟᱵᱚᱱᱟᱭ ᱢᱤᱥᱴᱟᱨ ᱥᱟᱜᱮᱱ᱾ ᱟᱪᱪᱷᱟ᱾ ᱪᱚᱞᱚ ᱵᱚᱱ᱾ ᱟᱨ ᱢᱤᱫᱴᱟᱝ ᱠᱟᱛᱷᱟ ᱵᱟᱹᱧ ᱞᱟᱹᱭ ᱠᱟᱜ ᱯᱮᱭᱟ, ᱟᱞᱮ ᱫᱚᱞ ᱨᱮ ᱢᱤᱫ ᱦᱚᱲᱮ ᱵᱟᱹᱲᱛᱤ ᱠᱟᱱᱟᱭ, ᱚᱠᱟᱛᱮ ᱪᱟᱞᱟᱜ ᱟᱞᱮ ᱫᱚ ᱵᱟᱞᱮ ᱵᱟᱲᱟᱭᱟ᱾ ᱵᱟᱞᱮ ᱵᱟᱲᱟᱭᱟ, ᱦᱟᱞᱟᱝ ᱧᱟᱢ ᱠᱮᱫᱮᱭᱟᱞᱮ᱾ ᱚᱠᱚᱭᱴᱟᱜ ᱵᱟᱵᱟ ᱦᱚᱲ ᱠᱟᱹᱴᱤᱡ ᱵᱟᱹᱲᱛᱤ ᱠᱟᱱᱟᱭ᱾ ᱛᱚ ᱦᱮᱸ, ᱯᱚᱭᱥᱟ ᱫᱚ ᱠᱤᱱᱛᱩ ᱞᱟᱜᱟᱜᱼᱟ᱾ ᱟᱪᱪᱷᱟ, ᱫᱷᱚᱨᱚ 500 ᱴᱟᱠᱟ ᱫᱚ ᱞᱟᱜᱟᱜ ᱩᱱᱤ ᱢᱮᱱᱟᱜ ᱠᱟᱫᱮᱭᱟ, ᱩᱱᱤ ᱡᱚᱛᱚ ᱨᱮᱱ ᱱᱩᱭ ᱢᱟᱹᱞᱤᱠ ᱢᱮᱱᱟᱜ ᱠᱟᱫᱮᱭᱟ᱾ ᱤᱧ ᱫᱚ ᱟᱹᱰᱤ ᱠᱤᱥᱟᱹᱬ ᱦᱚᱲ, ᱡᱚᱛᱚ ᱦᱚᱲᱟᱜ ᱯᱚᱭᱥᱟᱧ ᱮᱢ ᱫᱟᱲᱮᱭᱟᱜᱼᱟ᱾ ᱩᱱᱠᱩ ᱥᱴᱮᱥᱚᱱ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱤᱧ ᱫᱩᱲᱩᱵ ᱯᱟᱱᱛᱮ ᱞᱟᱜᱟᱜᱼᱟ, ᱡᱮ ᱠᱚᱴᱟ ᱫᱤᱱ ᱯᱚᱨ ᱱᱚᱝᱠᱟ ᱚᱵᱚᱥᱛᱷᱟ ᱛᱤᱧ ᱤᱧᱟᱹᱜ ᱯᱟᱨᱥ ᱨᱮᱱᱟᱜ᱾ ᱛᱚ ᱡᱟᱠ ᱜᱮ, ᱪᱚᱞᱚ ᱟᱫᱚ ᱛᱟᱦᱞᱮ ᱪᱮᱫ ᱟᱠᱷᱲᱟ ᱵᱚᱱ ᱡᱚᱲᱟᱣᱟ ᱥᱮ ᱪᱮᱫ ᱫᱟ? ᱦᱮᱸ? ᱦᱳᱭ, ᱦᱳᱭ᱾ ᱦᱟᱱᱮ ᱯᱷᱳᱱ ᱯᱩᱨᱟᱹᱣ ᱱᱟ ᱠᱚ, ᱵᱟᱵᱟ ᱨᱮ᱾ ᱦᱩᱨ, ᱤᱧ ᱫᱩᱧ ᱫᱚᱦᱚᱭᱮᱫᱟ ᱥᱮ? ᱚᱱᱟ ᱜᱟᱹᱰᱤ ᱥᱟᱰᱮ ᱦᱟᱣᱲᱟ ᱡᱟᱵᱚ, ᱠᱟᱪᱟᱲᱟ ᱠᱷᱟᱵᱚ, ᱮᱠᱞᱤ ᱯᱟᱱᱟ ᱫᱚ ᱫᱤᱱᱮ ᱠᱷᱟᱵᱚ, ᱦᱟᱛ ᱵᱟᱲᱟ ᱞᱮ ᱯᱚᱭᱥᱟ ᱯᱟᱵᱚ, ᱚᱱᱟ ᱜᱟᱹᱰᱤ ᱪᱟᱞᱟᱜᱼᱟ ᱴᱟᱴᱟ ᱱᱚᱜᱚᱨ᱾ ᱟᱪᱪᱷᱟ᱾ ᱚᱱᱟ ᱜᱟᱹᱰᱤ ᱪᱟᱞᱟᱜᱼᱟ ᱴᱟᱴᱟ ᱱᱚᱜᱚᱨ᱾ ᱟᱨᱮ ᱴᱟᱴᱟ ᱵᱟᱡᱟᱨ ᱠᱩᱲᱤ᱾ ᱡᱟᱦᱟᱱᱟᱜ ᱫᱚᱝ ᱥᱮᱨᱮᱧ᱾ ᱢᱚᱞᱟᱨᱯᱩᱨ ᱵᱟᱡᱟᱨ ᱨᱮ ᱥᱟᱸᱜᱟᱛ ᱠᱩᱲᱤ ᱞᱮᱠᱟ ᱧᱮᱞᱮᱫᱮ ᱫᱚ, ᱥᱟᱸᱜᱟᱛ ᱠᱩᱲᱤ ᱞᱮᱠᱟ ᱧᱮᱞᱮᱫᱮ ᱫᱚ᱾ ᱨᱚᱲᱟᱹᱧ ᱢᱮᱱᱛᱮ, ᱞᱟᱸᱫᱟᱭᱟᱹᱧ ᱢᱮᱱᱛᱮ, ᱡᱷᱤᱞᱟᱹᱯᱤ ᱞᱟᱹᱰᱩ ᱛᱮᱜᱮ ᱫᱟᱱᱟᱝ ᱮᱱ ᱫᱚ, ᱡᱷᱤᱞᱟᱹᱯᱤ ᱞᱟᱹᱰᱩ ᱛᱮᱜᱮ ᱫᱟᱱᱟᱝ ᱮᱱ ᱫᱚ᱾ ᱢᱚᱞᱟᱨᱯᱩᱨ ᱵᱟᱡᱟᱨ ᱨᱮ ᱥᱟᱸᱜᱟᱛ ᱠᱩᱲᱤ ᱞᱮᱠᱟ ᱧᱮᱞᱮᱫᱮ ᱫᱚ, ᱥᱟᱸᱜᱟᱛ ᱠᱩᱲᱤ ᱞᱮᱠᱟ ᱧᱮᱞᱮᱫᱮ ᱫᱚ᱾ ᱦᱚᱦᱚᱣᱟᱭ ᱢᱮᱱᱛᱤᱧ, ᱜᱟᱹᱣᱧᱟᱭ ᱢᱮᱱᱛᱤᱧ, ᱡᱤᱞᱟᱹᱯᱤ ᱞᱟᱹᱰᱩ ᱛᱮᱜᱮ ᱫᱟᱱᱟᱝ ᱮᱱ ᱫᱚ᱾ ᱟᱪᱪᱷᱟ᱾ ᱡᱤᱞᱟᱹᱯᱤ ᱞᱟᱹᱰᱩ ᱛᱮᱜᱮ ᱫᱟᱱᱟᱝ ᱮᱱ ᱫᱚ᱾ ᱦᱟᱹᱨᱭᱟᱹᱲ ᱜᱮ ᱨᱚᱲ ᱛᱟᱵᱚᱱ, ᱦᱟᱹᱨᱭᱟᱹᱲ ᱜᱮ ᱞᱟᱸᱫᱟ ᱛᱟᱵᱚᱱ᱾ ᱥᱚᱧᱡᱚᱭ, ᱥᱮᱨᱮᱧ ᱵᱟᱢ ᱥᱮᱨᱮᱧ ᱨᱮᱦᱚᱸ ᱨᱟᱜ ᱟᱢ ᱢᱮᱛᱟᱭᱟ᱾ ᱪᱮᱫ ᱦᱟᱹᱱᱤ ᱨᱟᱜ ᱮᱫ ᱛᱟᱵᱚᱱᱟ? ᱫᱷᱚᱱᱡᱚᱭ, ᱫᱷᱚᱱᱡᱚᱭ᱾ ᱦᱮᱸ? ᱥᱮᱨᱮᱧ ᱥᱮᱨᱮᱧ ᱛᱮ ᱥᱮᱴᱮᱨ ᱠᱮᱫᱟᱞᱮ ᱚᱱᱤᱱᱫᱤᱛᱟ ᱫᱤ ᱛᱟᱠᱚᱣᱟᱜ ᱢᱮᱥ᱾ ᱟᱞᱮ ᱠᱩᱲᱤ ᱜᱤᱫᱟᱹᱨ ᱠᱚᱫᱚ ᱱᱚᱰᱮ ᱜᱮᱞᱮ ᱛᱟᱦᱮᱱᱟᱞᱮ ᱛᱮᱦᱮᱧ ᱫᱚ, ᱟᱨ ᱫᱟᱫᱟ ᱛᱟᱠᱚ ᱫᱚ ᱦᱳᱥᱴᱮᱞ ᱠᱚ ᱪᱟᱞᱟᱜ ᱟᱠᱚ᱾ ᱟᱥᱚᱞᱮ ᱟᱞᱮ ᱫᱚ ᱛᱚ 9:30 ᱯᱚᱨᱮ ᱦᱳᱥᱴᱮᱞ ᱵᱟᱠᱚ ᱵᱚᱞᱚ ᱦᱚᱪᱚ ᱟᱞᱮᱭᱟ, ᱟᱨ ᱫᱟᱫᱟ ᱛᱟᱠᱚ ᱫᱚ ᱮᱱᱤ ᱴᱟᱭᱤᱢ ᱦᱳᱥᱴᱮᱞ ᱡᱷᱤᱡ ᱜᱮ ᱛᱟᱦᱮᱱ ᱛᱟᱠᱚᱣᱟ᱾ ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟᱹᱧ᱾ ᱟᱹᱰᱤ ᱡᱳᱨ ᱧᱤᱫᱟᱹ ᱠᱟᱱᱟ, ᱡᱟᱹᱯᱤᱫ ᱦᱚᱸ ᱯᱨᱚᱪᱩᱨ ᱡᱟᱹᱯᱤᱫ ᱥᱟᱱᱟᱭᱮᱫ ᱞᱮᱭᱟ᱾ ᱪᱚᱞᱚ ᱡᱚᱛᱚ ᱦᱚᱲ ᱢᱚᱡᱽ ᱛᱮ ᱛᱟᱦᱮᱱ ᱯᱮ, ᱴᱟᱴᱟ᱾ ᱫᱩᱜᱽᱜᱟ, ᱫᱩᱜᱽᱜᱟ᱾ ᱢᱟᱨᱟᱝ ᱵᱩᱨᱩ ᱡᱤᱛᱠᱟᱹᱨ᱾ ᱪᱚ, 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 ᱱᱤᱛᱚᱜ ᱛᱟᱲᱟᱛᱟᱲᱤ ᱯᱷᱨᱮᱥ ᱠᱟᱛᱮ ᱡᱟᱹᱯᱤᱫ ᱦᱩᱭᱩᱜᱼᱟ ᱥᱮ᱾ ᱤᱧ ᱫᱚ ᱱᱚᱜᱼᱚᱭ ᱠᱚᱴᱟ ᱱᱚᱜᱼᱚᱭ ᱵᱟᱨ ᱯᱮ ᱫᱤᱱ ᱫᱷᱚᱨᱮ ᱤᱧᱟᱹᱜ ᱫᱚ ᱮᱠᱫᱚᱢ ᱞᱟᱭᱤᱯᱷ ᱮᱠᱫᱚᱢ᱾ ᱦᱮᱸ?